ᱥᱤᱸᱫᱩᱣᱟᱹᱨᱤ ᱥᱟᱠᱟᱢ ᱞᱮᱠᱟᱧ ᱨᱚᱸᱜᱚ ᱪᱟᱵᱟᱭᱮᱱᱟ ᱤᱧ ᱢᱟ ᱛᱚ ᱯᱩᱨᱟᱹ ᱩᱱᱟᱹᱜ ᱤᱧ ᱱᱟᱱᱦᱟ ᱪᱟᱵᱟᱭᱮᱱᱟ᱾ ᱛᱮᱦᱮᱧ ᱜᱮ ᱦᱩᱱᱟᱹᱝ ᱜᱚᱴ ᱯᱩᱡᱟᱹ ᱛᱟᱞᱮ ᱟᱨ ᱡᱚᱦᱟᱨ ᱜᱮ ᱥᱟᱱᱟᱢ ᱠᱚ, ᱟᱨ ᱛᱮᱦᱮᱧᱟᱜ ᱢᱤᱫ ᱱᱟᱣᱟ ᱵᱞᱚᱜ ᱥᱟᱶᱛᱮ ᱥᱚᱨᱮᱱ ᱵᱨᱟᱫᱟᱨ ᱵᱞᱚᱜᱥ ᱨᱮ ᱟᱯᱮ ᱠᱚ ᱟᱛᱟᱝ ᱫᱟᱨᱟᱢ᱾ ᱪᱮᱫ? ᱛᱤᱨᱮᱢ ᱞᱟᱹᱭ ᱠᱮᱜᱼᱟ? ᱫᱟᱠᱟᱢ ᱡᱚᱢ ᱠᱮᱫᱟ? ᱤᱧ ᱫᱚ ᱵᱟᱹᱧ ᱟᱸᱡᱚᱢ ᱠᱟᱫᱟ᱾ ᱥᱟᱹᱨᱤ ᱥᱟᱹᱨᱤ ᱜᱮ ᱟᱫᱚ ᱚᱱᱠᱟ ᱞᱟᱹᱭ ᱠᱮᱫᱟ, ᱪᱤᱠᱟᱹ ᱠᱮᱫ ᱵᱚᱞᱮ? ᱤᱧ ᱛᱚ ᱵᱟᱹᱧ ᱟᱸᱡᱚᱢ ᱠᱟᱜᱼᱟ᱾ ᱟᱨ ᱫᱟᱜ ᱧᱩᱨ ᱠᱮᱫ ᱱᱚᱣᱟ ᱥᱟᱦᱟᱱ ᱠᱚᱧ ᱩᱢᱩᱞ ᱞᱮᱫ ᱛᱟᱦᱮᱱ ᱫᱚ᱾ ᱪᱚ, ᱪᱚ, ᱫᱚ ᱟᱞᱚᱢ ᱢᱮᱱᱟ, ᱵᱟᱹᱜᱤ ᱦᱚᱴᱚ ᱠᱟᱜ᱾ ᱞᱚᱞᱚ ᱢᱮ ᱦᱮᱡ ᱮᱱ ᱫᱚ᱾ ᱪᱚ ᱥᱮ ᱪᱚ᱾ ᱪᱚ, ᱞᱚᱜᱚᱱ ᱦᱩᱭᱩᱜᱼᱟ ᱮᱱᱠᱷᱟᱱ᱾ ᱟᱨ ᱢᱤᱫ ᱦᱚᱲ ᱡᱤᱞ ᱠᱷᱚᱡᱚᱜ ᱠᱟᱱᱟᱭ ᱛᱮᱦᱮᱧ ᱱᱤᱛᱚᱜ ᱨᱮᱜᱮ, ᱚᱱᱟ 12ᱴᱟ ᱦᱩᱭᱩᱜ ᱠᱟᱱᱟ, ᱟᱨ ᱚᱱᱟᱜᱮ ᱜᱚᱲᱚ ᱦᱚᱪᱚᱧ ᱠᱟᱱᱟ, ᱤᱧ ᱟᱹᱲᱤᱥᱚᱜ ᱠᱟᱱᱟ᱾ ᱟᱢ ᱛᱮᱜᱮ ᱞᱚᱞᱚᱭ ᱢᱮ᱾ ᱜᱚᱲᱚᱣᱟᱹᱧᱟᱢ ᱛᱚᱵᱮ ᱨᱮ ᱥᱮ᱾ ᱟᱨ ᱫᱟᱜ ᱜᱚᱫ ᱠᱮᱜᱼᱟ ᱟᱞᱮ ᱥᱮᱫ ᱢᱟ᱾ ᱪᱟᱞᱟᱜ ᱢᱮ ᱟᱢ ᱛᱮᱜᱮ ᱜᱚᱲᱚ, ᱤᱭᱟᱹ ᱡᱚᱝ ᱢᱮ, ᱞᱚᱞᱚ ᱡᱚᱝ ᱫᱟᱜ ᱨᱤᱧ ᱞᱚᱦᱚᱫ ᱮᱱᱟ, ᱨᱮᱭᱟᱲᱤᱧ ᱠᱟᱱᱟ, ᱚᱱᱟᱛᱮ ᱤᱧ ᱫᱚ ᱡᱩᱨᱩᱜ ᱢᱮ᱾ ᱡᱩᱨᱩᱜ ᱫᱚ ᱥᱮᱸᱜᱮᱞ ᱡᱩᱞ ᱢᱮ, ᱛᱚᱵᱮ ᱨᱮ ᱥᱮᱧ ᱡᱩᱨᱩᱜᱼᱟ᱾ ᱡᱩᱞ ᱢᱮ ᱟᱢ ᱛᱮᱜᱮ᱾ ᱤᱧ ᱫᱟᱜ ᱨᱤᱧ ᱞᱚᱦᱚᱫ ᱮᱱᱟ, ᱱᱚᱣᱟ ᱠᱚ ᱥᱟᱦᱟᱱ ᱠᱚᱧ ᱩᱢᱩᱞ ᱠᱮᱜᱼᱟ, ᱟᱨ ᱩᱱ ᱡᱚᱠᱷᱚᱱ ᱜᱤᱧ ᱞᱚᱦᱚᱫ ᱮᱱᱟ, ᱱᱟᱥᱮ ᱱᱟᱥᱮ ᱫᱟᱜ ᱠᱮᱜᱼᱟᱭ ᱥᱮ᱾ ᱟᱪᱪᱷᱟ, ᱪᱚᱞᱚ᱾ ᱪᱚ, ᱪᱚ, ᱜᱚᱲᱚᱧ ᱪᱟᱞᱟᱜ ᱢᱮ᱾ ᱤᱧ ᱫᱚ ᱵᱟᱹᱧ ᱪᱟᱞᱟᱜᱼᱟ᱾ ᱪᱚ ᱥᱮ ᱪᱚ᱾ ᱫᱮᱞᱟ᱾ ᱟᱨ ᱛᱮᱦᱮᱧᱟᱜ ᱵᱞᱚᱜ ᱫᱚ ᱛᱟᱵᱚᱱ ᱱᱤᱛᱚᱜ ᱠᱷᱚᱱᱟᱜ ᱜᱮ᱾ ᱟᱨᱮ ᱵᱟᱵᱟ᱾ ᱮᱱᱟᱝ ᱢᱟᱭ ᱫᱟᱜᱮᱫ ᱛᱟᱦᱮᱱᱟ, ᱟᱨ ᱤᱧ ᱛᱮᱦᱮᱧ ᱵᱟᱹᱥᱭᱟᱹᱢ ᱫᱟᱠᱟ 11:30ᱧ ᱡᱚᱢ ᱠᱟᱜᱼᱟ᱾ ᱪᱤᱠᱟᱹᱛᱮ ᱦᱚᱲ ᱵᱟᱹᱧ ᱨᱚᱦᱚᱲᱚᱜᱼᱟ? ᱥᱤᱸᱫᱩᱣᱟᱹᱨᱤ ᱥᱟᱠᱟᱢ ᱞᱮᱠᱟᱧ ᱨᱚᱸᱜᱚ ᱪᱟᱵᱟᱭᱮᱱᱟ ᱤᱧ ᱢᱟ ᱛᱚ ᱯᱩᱨᱟᱹ ᱩᱱᱟᱹᱜ ᱤᱧ ᱱᱟᱱᱦᱟ ᱪᱟᱵᱟᱭᱮᱱᱟ᱾ ᱞᱤᱧ ᱛᱟᱲᱟᱢ ᱟᱠᱟᱫ ᱫᱟᱭᱟ ᱜᱮ, ᱟᱨ ᱪᱟᱞᱟᱜ ᱠᱟᱱᱟᱞᱤᱧ ᱱᱟᱦᱟᱜ ᱱᱤᱛᱚᱜ 1ᱴᱟ ᱵᱟᱝᱟ 12:30ᱴᱟ ᱦᱩᱭᱱᱟ᱾ ᱟᱨ ᱢᱟᱥᱴᱟᱨ ᱵᱩᱲᱦᱤ ᱞᱟᱹᱭ ᱟᱠᱟᱫ ᱞᱤᱧᱟᱹ ᱡᱮ ᱯᱳᱞᱴᱨᱤ ᱱᱟᱦᱟᱜ ᱢᱤᱫᱴᱟᱝ ᱜᱚᱴᱟ, ᱛᱚ ᱩᱱᱤ ᱜᱮ ᱱᱟᱦᱟᱜ ᱞᱤᱧ ᱠᱟᱴᱤᱝ ᱞᱟᱹᱜᱤᱫ ᱱᱟ᱾ ᱟᱨ ᱛᱮᱦᱮᱧ ᱠᱷᱚᱱ ᱟᱨ ᱪᱮᱫ ᱡᱚᱵᱚᱨ ᱡᱩᱥᱴᱤ ᱡᱟᱦᱟᱱᱟᱜ, ᱤᱧ ᱵᱟᱹᱧ ᱪᱟᱞᱟᱜ ᱠᱟᱱ ᱛᱟᱦᱮᱱᱟ ᱫᱚᱠᱟᱱ, ᱟᱨ ᱡᱚᱵᱚᱨ ᱡᱩᱥᱴᱤ ᱤᱫᱤᱧ ᱠᱟᱱᱟ᱾ ᱟᱨ ᱚᱱᱟ ᱵᱟᱠᱷᱨᱟ ᱞᱟᱹᱭ ᱠᱟᱜ ᱞᱟᱹᱰᱩ ᱠᱤᱨᱤᱧ, ᱟᱨ ᱦᱟᱯᱮ ᱥᱮ ᱞᱟᱹᱰᱩ ᱠᱤᱨᱤᱧ ᱢᱮ᱾ ᱤᱧ ᱫᱚ ᱚᱱᱟ ᱠᱚᱫᱚ ᱵᱟᱹᱧ ᱵᱟᱲᱟᱭᱟ᱾ ᱜᱟᱹᱰᱤ ᱦᱤᱡᱩᱜ ᱠᱟᱱᱟ ᱦᱟᱱᱛᱮ 2 ᱴᱟᱠᱟ ᱨᱮᱱᱟᱜ ᱪᱟᱸᱫᱚ ᱤᱯᱤᱞ ᱜᱮ ᱦᱩᱭᱩᱜᱼᱟ ᱠᱚ, ᱟᱨ ᱪᱮᱫ ᱦᱚᱸ ᱵᱟᱝ᱾ ᱱᱟᱥᱮ ᱱᱟᱥᱮ ᱛᱮᱦᱮᱧ ᱫᱟᱜ ᱜᱚᱫ ᱠᱮᱜᱼᱟ, ᱨᱳᱰ ᱠᱚᱫᱚ ᱞᱚᱦᱚᱫ ᱟᱠᱟᱱ ᱜᱮᱭᱟ, ᱚᱱᱮ ᱠᱟᱹᱴᱤᱡ ᱦᱟᱱᱛᱮ ᱫᱚ ᱵᱟᱭ ᱧᱩᱨ ᱟᱠᱟᱱ ᱫᱚ, ᱱᱚᱛᱮ ᱜᱮ ᱧᱩᱨ ᱟᱠᱟᱱᱟ᱾ ᱤᱧ ᱪᱟᱞᱟᱣ ᱞᱮᱱᱟ ᱯᱳᱞᱴᱤ ᱟᱹᱜᱩ, ᱚᱱᱛᱮ ᱨᱮᱫᱚ ᱵᱟᱭ ᱟᱨ ᱵᱟᱝ ᱢᱟᱢ ᱞᱚᱦᱚᱫ ᱮᱱ᱾ ᱟᱨ ᱛᱮᱦᱮᱧ ᱠᱷᱚᱱ ᱞᱮ ᱥᱚᱦᱨᱟᱭᱚᱜᱼᱟ ᱢᱮᱱᱛᱮ, ᱢᱮᱱᱠᱷᱟᱱ ᱛᱮᱦᱮᱧ ᱠᱚ ᱠᱮᱱᱥᱮᱞ ᱠᱮᱫ ᱛᱟᱞᱮᱭᱟ᱾ ᱪᱤᱠᱟᱹ ᱨᱩᱣᱟᱹ ᱨᱟᱵᱟᱝ ᱧᱚᱜ ᱠᱟᱱᱟ᱾ ᱚᱠᱚᱭ ᱨᱩᱣᱟᱹᱜ ᱠᱟᱱᱟᱭ? ᱠᱷᱩᱱᱴᱟᱹᱣ ᱨᱮ ᱫᱚᱱ ᱦᱩᱭ ᱠᱚᱜᱼᱟ᱾ ᱟᱨ ᱟᱞᱮᱨᱮᱱ ᱢᱟ ᱥᱚᱦᱨᱟᱭ ᱢᱟ ᱥᱚᱦᱨᱟᱭ ᱨᱮᱢᱟ ᱞᱟᱹᱭᱟᱠᱚ ᱰᱟᱝᱨᱤ ᱨᱮᱭᱟᱜ ᱯᱚᱨᱚᱵᱽ, ᱟᱨ ᱚᱱᱠᱟᱱ ᱰᱟᱝᱨᱤ ᱜᱮ ᱵᱟᱹᱱᱩᱜ ᱠᱚ ᱛᱟᱞᱮᱭᱟ᱾ ᱚᱱᱟ ᱚᱠᱚᱭ ᱨᱩᱣᱟᱹᱜ ᱠᱟᱱᱟ? ᱚᱠᱚᱭ ᱨᱩᱣᱟᱹᱜ ᱢᱟᱨᱮ ᱚᱲᱟᱜ ᱨᱮᱫᱚ ᱢᱮᱱᱟᱜ ᱠᱚᱜᱮᱭᱟ, ᱟᱫᱚ ᱱᱚᱰᱮ ᱫᱚ ᱵᱟᱹᱱᱩᱜ ᱠᱚᱣᱟ᱾ ᱦᱳᱭ, ᱢᱟᱨᱮ ᱚᱲᱟᱜ ᱨᱮᱫᱚ ᱟᱹᱛᱩ ᱨᱮᱠᱚ ᱨᱩᱣᱟᱹᱜ ᱠᱟᱱᱟ, ᱟᱫᱚ ᱚᱱᱟ ᱠᱷᱟᱹᱛᱤᱨ ᱵᱟᱝᱜᱮ᱾ ᱛᱮᱦᱮᱧ ᱜᱮ ᱦᱩᱱᱟᱹᱝ ᱜᱚᱴ ᱯᱩᱡᱟᱹ ᱛᱟᱞᱮ, ᱟᱨ ᱫᱚ ᱵᱟᱝᱜᱮ᱾ ᱛᱤᱥ ᱪᱚ ᱱᱟᱦᱟᱜ ᱟᱨᱚ ᱫᱚᱦᱲᱟ ᱠᱚ ᱫᱤᱱᱟ᱾ ᱠᱮᱱᱥᱮᱞ ᱠᱮᱜᱼᱟ ᱞᱮ᱾ ᱠᱮᱱᱥᱮᱞ ᱠᱮᱜᱼᱟ ᱯᱮ᱾ ᱟᱫᱚ ᱟᱞᱮ ᱫᱚ ᱠᱷᱩᱱᱴᱟᱹᱣ ᱫᱚ ᱱᱟᱦᱟᱜ ᱵᱟᱨᱭᱟ ᱯᱮᱭᱟ ᱰᱟᱝᱨᱤ ᱞᱮ ᱛᱚᱞ ᱠᱚᱣᱟ ᱱᱟᱦᱟᱜ, ᱟᱫᱚ ᱦᱟᱸᱜ ᱦᱤᱡᱩᱜ ᱛᱟᱵᱚᱱ ᱯᱮ ᱱᱟᱦᱟᱜ ᱧᱮᱞ ᱟᱞᱮ ᱥᱮᱫ᱾ ᱟᱨ ᱤᱧ ᱢᱟ ᱫᱟᱜ ᱞᱚᱞᱚᱭ ᱟᱹᱜᱩ ᱠᱟᱹᱫᱤᱧᱟ, ᱛᱚ ᱚᱱᱟᱛᱮ ᱥᱮᱸᱜᱮᱞ ᱜᱤᱧ ᱡᱩᱞ ᱜᱚᱫ ᱟᱠᱟᱫᱼᱟ ᱞᱟᱦᱟᱨᱮ, ᱱᱚᱜᱼᱚᱭ ᱱᱚᱰᱮ᱾ ᱟᱨ ᱟᱡ ᱫᱚ ᱫᱟᱜ ᱞᱩᱧ ᱵᱷᱮᱡᱟ ᱟᱠᱟᱫᱮ ᱛᱟᱹᱞᱤᱧᱟ᱾ ᱛᱟᱦᱞᱮ ᱟᱢ ᱫᱟᱜ ᱞᱩᱭ ᱢᱮ, ᱤᱧ ᱞᱚᱞᱚᱢ ᱢᱮᱛᱟ ᱠᱟᱫᱤᱧᱟ, ᱠᱷᱟᱹᱞᱤ ᱥᱮᱸᱜᱮᱞ ᱡᱩᱞ ᱟᱨ ᱡᱩᱞ ᱞᱚᱞᱚ ᱦᱟᱢᱟᱹᱧ ᱟᱨ ᱦᱩᱭᱱᱟ᱾ ᱟᱡ ᱫᱟᱜ ᱮ ᱟᱹᱜᱩᱭᱮᱫ ᱛᱟᱹᱞᱤᱧᱟ, ᱵᱷᱮᱡᱟ ᱟᱠᱟᱫᱤᱧ᱾ ᱟᱡ ᱠᱷᱟᱱ ᱫᱚ ᱮᱠᱞᱟ ᱛᱮ ᱵᱟᱝᱟ, ᱦᱟᱱᱮ ᱢᱩᱴᱩ ᱜᱚᱲᱚ ᱦᱚᱪᱚ ᱠᱟᱫᱮ, ᱟᱨ ᱤᱧ ᱠᱷᱟᱱ ᱮᱠᱞᱟ ᱛᱮ ᱢᱤᱛᱟᱹᱧ ᱠᱟᱱᱟ᱾ ᱦᱮᱸ ᱪᱮ? ᱰᱷᱮᱨ ᱟᱹᱲᱤᱥᱤᱭᱟᱹ ᱵᱟᱹᱦᱩᱧ ᱟᱹᱜᱩ ᱟᱠᱟᱫᱮᱭᱟ᱾ ᱟᱨ ᱟᱢ ᱰᱷᱮᱨ ᱟᱹᱲᱤᱥᱤᱭᱟᱹ᱾ ᱪᱮᱫ ᱠᱟᱹᱢᱤ ᱦᱚᱸ ᱵᱟᱭ ᱠᱟᱹᱢᱤᱭᱟ ᱫᱚ᱾ ᱞᱚᱜᱚᱱ ᱞᱚᱜᱚᱱ, ᱟᱢ ᱫᱚ ᱮᱠᱞᱟ ᱛᱮ ᱪᱮᱫ ᱦᱚᱸ ᱵᱟᱢ ᱫᱟᱲᱮᱭᱟᱜ ᱫᱚ᱾ ᱱᱚᱝᱠᱟᱱ ᱠᱚ ᱵᱟᱹᱦᱩ ᱫᱚ ᱞᱟᱜᱟ ᱫᱚᱨᱠᱟᱨ᱾ ᱴᱷᱤᱠ ᱜᱮᱭᱟ, ᱫᱟᱲᱮᱭᱟᱹᱧᱟᱢ, ᱞᱟᱜᱟ ᱢᱟ᱾ ᱪᱮᱫ ᱠᱟᱹᱢᱤ ᱨᱮᱦᱚᱸ ᱵᱟᱠᱚ ᱜᱟᱱᱚᱜᱼᱟ᱾ ᱪᱮᱫ ᱠᱟᱹᱢᱤ ᱨᱮᱦᱚᱸ ᱵᱟᱠᱚ ᱜᱟᱱᱚᱜᱼᱟ᱾ ᱪᱚᱯᱯᱚᱞ ᱴᱷᱮᱡ ᱠᱷᱚᱱᱟᱜ ᱤᱧ ᱥᱟᱯᱷᱟᱭᱮᱫ ᱛᱟᱢᱟ, ᱡᱟᱢᱟ ᱯᱮᱱᱴ ᱡᱚᱛᱚ ᱤᱧ ᱥᱟᱯᱷᱟᱭᱮᱫ ᱛᱟᱢᱟ᱾ ᱦᱮᱸ? ᱢᱟᱱᱮ ᱪᱚᱯᱯᱚᱞ ᱠᱚ ᱥᱟᱯᱷᱟᱭᱟ᱾ ᱩᱱᱤ ᱮᱲᱮ ᱠᱟᱛᱷᱟᱭ ᱞᱟᱹᱭᱟ᱾ ᱪᱮᱫ ᱮᱲᱮ ᱫᱚ, ᱥᱟᱹᱨᱤ ᱜᱮ ᱫᱚ᱾ ᱧᱮᱞᱮ ᱢᱮ᱾ ᱢᱚᱴᱩ, ᱟᱢ ᱯᱟᱹᱛᱭᱟᱹᱜ ᱠᱟᱱᱟᱢ? ᱵᱟᱝ᱾ ᱟᱞᱚᱢ ᱯᱟᱹᱛᱭᱟᱹᱜᱼᱟ, ᱤᱧ ᱥᱟᱯᱷᱟᱭᱟᱹᱧ ᱢᱟᱱᱮ ᱥᱟᱯᱷᱟᱭᱟᱹᱧ᱾ ᱫᱮ ᱢᱚᱴᱟ ᱟᱹᱜᱩᱭ ᱛᱟᱞᱟᱝ᱾ ᱫᱮ ᱯᱟᱥᱱᱟ ᱟᱹᱜᱩᱭ ᱢᱮ᱾ ᱛᱤᱱᱟᱹᱜ ᱦᱟᱢᱟᱞᱚᱜ ᱠᱟᱱᱟ᱾ ᱫᱤᱢᱟᱜᱽ ᱠᱷᱟᱨᱟᱯ᱾ ᱫᱮ ᱯᱟᱥᱱᱟ ᱟᱹᱜᱩᱭ ᱛᱟᱞᱟᱝ᱾ ᱟᱪᱪᱷᱟ, ᱱᱤᱭᱟᱹ ᱤᱧ ᱪᱤᱠᱟᱹ ᱞᱮᱭᱟ, ᱯᱟᱥᱟᱱ ᱞᱟᱹᱜᱤᱫ᱾ ᱠᱟᱛᱟᱱ ᱫᱚ ᱛᱟᱭᱚᱢ ᱛᱮ ᱯᱟᱥᱟᱱ᱾ ᱱᱩᱭ ᱫᱚ ᱜᱚᱴᱟ ᱛᱮ ᱞᱟᱦᱟ ᱦᱚᱪᱚᱱᱮ ᱠᱟᱱᱟᱭ, ᱛᱟᱯᱚᱨᱮ ᱜᱮᱫᱮᱭᱟᱭ᱾ ᱵᱟᱥᱮ, ᱜᱚᱴᱟ ᱛᱮᱜᱮ ᱠᱚ ᱦᱟᱛᱟᱣᱮ ᱠᱟᱱ ᱫᱚ ᱵᱟᱝ? ᱜᱮᱫ ᱵᱟᱠᱷᱨᱟ ᱱᱟᱜ ᱛᱤᱱᱟᱹᱜ ᱮᱢ ᱦᱟᱛᱟᱣᱟ ᱛᱚᱵᱮ? ᱢᱟ ᱳᱡᱚᱱ ᱠᱚᱧ ᱦᱤᱲᱤᱧ ᱦᱚᱪᱚ ᱢᱮᱭᱟ, ᱛᱤᱱᱟᱹᱜ ᱦᱟᱢᱟᱞᱚᱜ ᱠᱟᱱᱟ, ᱛᱤᱱᱟᱹᱜ? ᱱᱚᱣᱟ ᱠᱚ ᱡᱚᱛᱚ ᱦᱟᱸᱰᱮ ᱤᱫᱤ ᱠᱟᱜ ᱢᱮ᱾ 2 ᱠᱤᱞᱳ 550᱾ ᱟᱨ ᱱᱤᱛᱚᱜ ᱩᱱᱤ ᱳᱡᱚᱱ ᱠᱮᱫᱮᱭᱟᱭ, ᱤᱱᱟᱹ ᱯᱚᱨᱮ ᱜᱚᱡᱮᱭᱟᱭ ᱱᱟᱦᱟᱜ᱾ ᱡᱟᱦᱟᱸᱭ ᱜᱮᱫ ᱟᱛᱮ ᱟᱹᱠᱷᱨᱤᱧ ᱠᱚ, ᱩᱱᱠᱩ ᱫᱚ ᱜᱚᱴᱟ ᱛᱮᱫᱚ ᱵᱟᱭ ᱳᱡᱚᱱ ᱠᱚᱣᱟ, ᱱᱩᱭ ᱫᱚ ᱜᱚᱴᱟ ᱛᱮᱜᱮ ᱠᱚ ᱦᱟᱛᱟᱣ ᱟᱠᱟᱫᱮᱭᱟ᱾ ᱛᱚ ᱟᱨᱦᱚᱸ ᱟᱡ ᱜᱮᱠᱚ ᱜᱮᱫ ᱦᱚᱪᱚᱭᱮ ᱠᱟᱱᱟ᱾ ᱟᱨᱦᱚᱸ ᱛᱤᱱᱟᱹᱜ ᱮᱢ ᱦᱟᱛᱟᱣᱟ ᱜᱮᱫ ᱯᱩᱭᱥᱟᱹ? 10 ᱴᱟᱠᱟ ᱜᱟᱱ ᱦᱟᱛᱟᱣ ᱢᱮ, ᱚᱱᱟ ᱤᱧ ᱨᱮᱦᱚᱸ ᱞᱟᱹᱰᱩᱧ ᱡᱚᱢᱟ᱾ ᱚᱱᱟ ᱥᱮᱸᱜᱮᱞ ᱡᱩᱞᱟᱜ ᱛᱟᱢ ᱢᱟᱲᱟᱝ, ᱤᱱᱟᱹ ᱯᱚᱨᱮ ᱞᱟᱹᱰᱩᱢ ᱡᱚᱢᱟ᱾ ᱞᱟᱹᱰᱩᱢ ᱡᱚᱢ ᱵᱟᱝᱠᱷᱟᱱ ᱵᱟᱢ ᱞᱟᱹᱭᱟᱹᱧ ᱠᱟᱱᱟ ᱚᱱᱟ, ᱥᱮ ᱟᱢ ᱱᱟᱦᱟᱜ ᱚᱸᱰᱮ ᱜᱮᱫ ᱞᱟᱹᱜᱤᱫ ᱫᱚ 10 ᱴᱟᱠᱟᱧ ᱦᱟᱛᱟᱣᱟ᱾ ᱦᱮᱸ, ᱟᱢ ᱱᱟᱦᱟᱜ ᱡᱚᱢ ᱥᱟᱱᱟ ᱢᱮᱭᱟ ᱥᱮ, ᱚᱱᱟ ᱪᱤᱠᱟᱹ ᱤᱧ ᱵᱟᱢ ᱞᱟᱹᱭᱟᱹᱧ ᱠᱟᱱᱟ᱾ ᱱᱤᱛᱚᱜ ᱥᱮᱸᱜᱮᱞ ᱜᱷᱟᱹᱲᱤ ᱜᱮ ᱤᱲᱤᱡᱚᱜ ᱠᱟᱱᱟ᱾ ᱚᱱᱟ ᱡᱷᱩᱨᱤ ᱥᱟᱦᱟᱱ ᱠᱟᱱᱟ ᱛᱚ, ᱦᱚᱨᱚ ᱠᱟᱛᱮ ᱡᱩᱞ ᱦᱩᱭᱩᱜᱼᱟ, ᱢᱤᱫ ᱜᱷᱟᱹᱲᱤ ᱦᱚᱸ ᱵᱟᱹᱜᱤ ᱵᱟᱝ ᱜᱟᱱᱚᱜᱼᱟ᱾ ᱯᱩᱨᱟᱹ ᱥᱟᱢᱵᱟᱣ ᱡᱩᱛ ᱠᱮᱜᱼᱟᱭ ᱡᱷᱚᱛᱚ᱾ ᱱᱚᱣᱟ ᱫᱚ ᱢᱩᱴᱩ ᱟᱡ ᱵᱩᱲᱦᱤᱭᱟᱜ ᱠᱟᱱᱟ ᱥᱮ ᱚᱠᱚᱭᱟᱜ? हाँ, आओ, लेके जाओ। ᱚᱱᱛᱮ ᱠᱷᱚᱱ ᱢᱩᱴᱩ ᱦᱟᱨᱞᱟᱭᱮᱜᱼᱟᱭ᱾ ᱮᱱᱟᱝ ᱠᱷᱚᱡ ᱛᱟᱺᱜᱤ ᱠᱟᱱ ᱱᱚᱣᱟ ᱡᱤᱞ ᱜᱮ᱾ ᱚᱱᱛᱮ ᱨᱮᱫᱚ ᱡᱟᱸᱜᱟ, ᱚᱱᱟ ᱫᱚ ᱟᱠᱚ ᱛᱮᱜᱮ ᱵᱮᱱᱟᱣ ᱡᱚᱝ ᱟᱠᱚ ᱱᱟᱦᱟᱜ᱾ ᱚᱱᱟ ᱤᱞ ᱛᱮᱫ ᱥᱟᱢᱵᱟᱣ ᱡᱟᱣᱨᱟ ᱠᱟᱜᱼᱟ, ᱯᱩᱨᱟᱹ ᱢᱤᱫ ᱵᱚᱨᱟ ᱦᱩᱭ ᱠᱟᱱᱟ, ᱯᱮᱨᱮᱡ ᱮᱱᱟ ᱛᱚ᱾ ᱛᱮᱦᱮᱧ ᱫᱚ ᱜᱤᱰᱤ ᱦᱚᱴᱚ ᱠᱟᱜ ᱞᱟᱹᱜᱤᱫ ᱮ, ᱜᱤᱰᱤ ᱦᱚᱴᱚ ᱠᱟᱜ ᱟᱢ ᱥᱮ? ᱜᱤᱰᱤ ᱦᱚᱴᱚ ᱠᱟᱜ ᱞᱟᱹᱜᱤᱫ ᱮ ᱱᱚᱣᱟ᱾ ᱡᱟᱦᱟᱸ ᱢᱟᱱ ᱛᱟᱦᱟᱸ ᱡᱩᱫᱤ ᱚᱱᱟ ᱪᱟᱯᱟᱫ ᱜᱤᱰᱤ ᱠᱟᱜ ᱟᱢ ᱛᱚ ᱫᱚᱢᱮ ᱚᱸᱡᱽᱨᱟᱜᱼᱟ ᱥᱮ, ᱱᱚᱰᱮ ᱟᱞᱮ ᱠᱚᱞᱮ ᱜᱮ ᱛᱟᱦᱮᱱᱟᱞᱮ, ᱚᱱᱟ ᱠᱷᱟᱹᱛᱤᱨ ᱚᱱᱟᱨᱮ ᱥᱟᱢᱵᱟᱣ ᱡᱟᱣᱨᱟᱭᱟ ᱟᱨ ᱚᱱᱟ ᱫᱚ ᱦᱟᱱᱛᱮ ᱟᱹᱰᱤ ᱡᱷᱟᱹᱞ ᱵᱤᱨ ᱥᱮᱫ ᱤᱫᱤ ᱦᱚᱴᱚ ᱠᱟᱜᱼᱟᱭ᱾ ᱛᱚ ᱛᱮᱦᱮᱧ ᱯᱮᱨᱮᱡ ᱠᱟᱱ ᱛᱟᱭᱟ, ᱛᱮᱦᱮᱧ ᱫᱚ ᱤᱫᱤ ᱦᱚᱴᱚ ᱠᱟᱜᱼᱟᱭ ᱱᱟᱦᱟᱜ᱾ ᱟᱡ ᱢᱟ ᱤᱞ ᱜᱤᱰᱤ ᱪᱟᱞᱟᱣ ᱟᱠᱟᱱᱟᱭ, ᱤᱞ ᱜᱤᱰᱤ ᱨᱮᱜᱮ ᱟᱫ ᱮᱱᱟᱭ᱾ ᱨᱩᱣᱟᱹᱲ ᱦᱮᱡ ᱠᱟᱛᱮ ᱟᱨᱦᱚᱸ ᱚᱱᱛᱮ ᱨᱮ ᱰᱮᱵᱟᱨ ᱛᱚᱨᱟ ᱟᱠᱟᱱᱟᱭ᱾ ᱟᱨ ᱱᱤᱛᱚᱜ ᱫᱚ ᱩᱱᱤ ᱡᱤᱞ ᱢᱟ ᱜᱮᱫ ᱦᱩᱭ ᱟᱫᱮᱭᱟᱞᱤᱧ, ᱮᱱᱠᱷᱟᱱ ᱫᱚ ᱱᱤᱛᱚᱜ ᱫᱚ ᱚᱲᱟᱜ ᱨᱩᱣᱟᱹᱲᱟᱞᱤᱧ, ᱫᱟᱠᱟ ᱨᱮᱸᱜᱮᱡ ᱠᱟᱱᱟ, 2ᱴᱟ ᱦᱩᱭᱱᱟ ᱛᱚ᱾ ᱟᱨ ᱱᱚᱜᱼᱚᱭ ᱱᱚᱣᱟ ᱠᱚᱫᱚ ᱡᱚᱛᱚ ᱥᱟᱢᱴᱟᱣ ᱦᱚᱴᱚ ᱠᱟᱜ ᱱᱟᱹᱧ, ᱟᱨ ᱞᱚᱜᱚᱱ ᱵᱟᱝ ᱦᱤᱡᱩᱜ ᱠᱟᱱᱟᱭ, ᱤᱧ ᱫᱚ ᱛᱟᱦᱮᱱ᱾ ᱟᱨ ᱤᱞ ᱜᱤᱰᱤ ᱪᱟᱞᱟᱣ ᱞᱮᱱᱟ ᱥᱮ, ᱤᱱᱟᱹ ᱛᱟᱠ ᱨᱮᱜᱮ ᱫᱚᱠᱟᱱ ᱪᱟᱞᱟᱣ ᱞᱮᱱᱟᱹᱧ, ᱦᱟᱛᱟᱣ ᱟᱹᱜᱩ ᱞᱮᱫ ᱱᱤᱭᱟᱹ ᱡᱚᱢᱟᱜ᱾ ᱵᱟᱭ ᱦᱤᱡᱩᱜ ᱠᱟᱱᱟ, ᱡᱩᱫᱤ ᱤᱱᱟᱹᱜ ᱛᱮᱜᱮ ᱵᱟᱭ ᱥᱮᱴᱮᱨᱟᱹᱧᱟ ᱛᱚ ᱡᱚᱢ ᱡᱚᱢ ᱛᱮ ᱤᱧ ᱜᱮ ᱮᱠᱞᱟ ᱛᱮᱜᱮ ᱪᱟᱵᱟ ᱜᱚᱫ ᱠᱮᱜ ᱟᱹᱧ᱾ ᱞᱚᱜᱚᱱ ᱠᱚᱫᱚ ᱵᱟᱢ ᱦᱮᱡ ᱫᱟᱲᱮᱭᱟᱜ ᱠᱟᱱᱟ, ᱵᱟᱢ ᱯᱟᱲᱟᱣᱟ ᱱᱚᱣᱟ᱾ ᱮᱱᱟᱱ ᱨᱮ ᱢᱤᱫᱴᱟᱝ ᱡᱚᱢ ᱠᱮᱫ ᱛᱮ᱾ ᱢᱤᱫᱴᱟᱝ ᱜᱤᱧ ᱦᱟᱛᱟᱣ ᱠᱟᱜᱼᱟ᱾ ᱢᱤᱫᱴᱟᱝ ᱵᱷᱩᱛ ᱤᱧ ᱮᱢ ᱮᱲᱮ ᱠᱤᱫᱤᱧ ᱠᱟᱱᱟ᱾ ᱮᱲᱮ ᱫᱚ ᱪᱮᱫ, ᱢᱤᱫᱴᱟᱝ ᱜᱤᱧ ᱦᱟᱛᱟᱣ ᱠᱟᱜᱼᱟ᱾ ᱢᱤᱫᱴᱤᱡ ᱜᱮ ᱦᱟᱛᱟᱣ ᱠᱟᱜᱼᱟᱹᱧ᱾ ᱩᱱ ᱜᱷᱟᱹᱲᱤᱡ ᱤᱞ ᱜᱤᱰᱤ᱾ ᱟᱢ ᱜᱮᱛᱚᱢ ᱜᱤᱰᱤ ᱦᱚᱴᱚ ᱠᱟᱜ ᱠᱚᱣᱟ᱾ ᱛᱚ ᱞᱚᱜᱚᱱᱚᱜ ᱠᱟᱱ ᱪᱚ, ᱫᱟᱠᱟ ᱨᱮᱸᱜᱮᱡ ᱠᱟᱱᱟ ᱪᱚ᱾ ᱦᱳᱭ ᱛᱚ, ᱫᱟᱠᱟ ᱨᱮᱸᱜᱮᱡ ᱠᱟᱱᱟ, ᱤᱧ ᱦᱚᱧ ᱴᱷᱤᱠᱟᱹᱭᱮᱫ ᱜᱮᱭᱟ᱾ ᱤᱧ ᱫᱚ ᱤᱥᱤᱱ ᱵᱟᱲᱟ ᱠᱚᱫᱚ ᱦᱩᱭ ᱠᱮᱫ ᱛᱟᱵᱚᱱᱟᱹᱧ, ᱟᱨ ᱱᱩᱭ ᱫᱚᱠᱟᱱ ᱠᱷᱚᱱᱟᱜ ᱦᱮᱡ ᱠᱟᱱᱟ ᱛᱮᱦᱮᱧ ᱫᱚ ᱞᱚᱜᱚᱱ ᱜᱮ᱾ ᱫᱤᱱ ᱜᱮ ᱞᱚᱜᱚᱱ ᱦᱤᱡᱩᱜ ᱠᱟᱱᱟ᱾ ᱦᱮᱸ, ᱦᱚᱞᱟ 11ᱴᱟ ᱥᱮ 10ᱴᱟ ᱛᱤᱨᱮᱢ ᱦᱮᱡ ᱠᱟᱱᱟ, ᱤᱧ ᱵᱟᱹᱧ ᱴᱷᱤᱠᱟᱹ ᱟᱠᱟᱫᱼᱟ, ᱡᱟᱹᱯᱤᱫ ᱟᱠᱟᱫ ᱛᱟᱦᱮᱱᱟᱹᱧ ᱦᱚᱞᱟ ᱫᱚ᱾ ᱦᱚᱞᱟ ᱧᱤᱫᱟᱹ ᱛᱮ ᱦᱮᱡ ᱠᱟᱱᱟᱭ᱾ ᱠᱷᱟᱹᱞᱤ ᱢᱟᱹᱞᱤ ᱛᱮ ᱞᱟᱹᱭ ᱞᱮᱠᱷᱟᱱ ᱜᱟᱱᱚᱜᱼᱟ? ᱢᱟᱱᱮ ᱦᱮᱡ ᱮᱱᱟ ᱟᱨ ᱰᱷᱟᱯᱟ ᱰᱷᱟᱯᱟ ᱨᱮ ᱯᱟᱴᱮᱫ ᱵᱟᱨ ᱞᱤᱫᱤᱧ ᱦᱚᱞᱟ ᱫᱚ᱾ ᱞᱚᱜᱚᱱ ᱵᱟᱭ ᱦᱤᱡᱩᱜ ᱠᱟᱱᱟ ᱥᱮ᱾ ᱢᱮᱛᱟ ᱟᱠᱟᱫᱤᱧ ᱰᱮᱨᱤ ᱜᱤᱧ ᱦᱤᱡᱩᱜ ᱠᱟᱱᱟ ᱟᱨ ᱮᱱᱛᱮ ᱨᱮᱦᱚᱸ᱾ ᱯᱟᱴᱮᱫ ᱵᱟᱨ ᱞᱤᱫᱤᱧ, ᱟᱹᱰᱤ ᱧᱤᱫᱟᱹ ᱠᱟᱛᱮ ᱦᱮᱡ ᱠᱟᱱᱟ, ᱛᱮᱦᱮᱧ ᱫᱚ ᱞᱚᱜᱚᱱ ᱜᱮ ᱦᱮᱡ ᱠᱟᱱᱟ᱾ ᱟᱨ ᱟᱹᱣᱨᱤ ᱞᱮ ᱡᱚᱢᱟ ᱱᱟᱦᱟᱜ, ᱠᱟᱹᱴᱤᱡ ᱠᱟᱹᱴᱤᱡ ᱨᱮᱭᱟᱲ ᱵᱩᱡᱷᱟᱹᱜ ᱠᱟᱱᱟ ᱟᱞᱮ ᱥᱮᱫ ᱫᱚ, ᱵᱩᱡᱷᱟᱹᱜ ᱠᱟᱱᱟ ᱥᱮ? ᱡᱚᱢ ᱞᱟᱹᱜᱤᱫ ᱟᱞᱮ ᱤᱭᱟᱹ ᱵᱮᱱᱟᱣ ᱠᱟᱜᱼᱟᱭ ᱯᱤᱴᱷᱟᱹ, ᱯᱟᱛᱲᱟ ᱯᱤᱴᱷᱟᱹ ᱫᱚ ᱵᱟᱝᱟ, ᱨᱩᱴᱤ᱾ ᱵᱩᱥᱩᱵ ᱞᱮᱠᱟ ᱯᱟᱠᱩᱥ ᱯᱟᱠᱩᱥ ᱡᱚᱢ ᱦᱚᱪᱚ ᱢᱮ ᱱᱟᱦᱟᱜ᱾ ᱟᱨ ᱫᱟᱹᱞ ᱞᱮ ᱩᱛᱩ ᱠᱟᱜᱼᱟ᱾ ᱫᱟᱹᱞ ᱜᱮ, ᱡᱤᱞ ᱢᱟ ᱵᱟᱢ ᱥᱟᱨᱮᱡᱟ ᱪᱮ? ᱡᱚᱢ ᱠᱮᱜ ᱟᱢ ᱦᱚᱞᱟ ᱜᱮ᱾ ᱵᱟᱴ ᱦᱚᱞᱟ ᱫᱟᱹᱞ ᱥᱟᱞᱟᱜ ᱜᱤᱧ ᱡᱚᱢ ᱠᱟᱜᱼᱟ ᱦᱚᱞᱟ, ᱦᱮᱸ᱾ ᱡᱤᱞ ᱢᱟ ᱢᱤᱫ ᱫᱤᱱ ᱦᱚᱸ ᱵᱟᱭ ᱥᱟᱨᱮᱡᱮᱜᱼᱟ᱾ ᱟᱨ ᱪᱮᱫ ᱡᱤᱞ ᱡᱚᱢᱟᱞᱮ? ᱦᱚᱲ ᱫᱚ ᱢᱮᱱᱟᱠᱚ ᱱᱩᱠᱩ ᱡᱤᱞ ᱠᱚ ᱟᱹᱠᱷᱨᱤᱧᱮᱜᱼᱟ, ᱱᱩᱠᱩ ᱫᱚ ᱯᱟᱞᱮ ᱫᱤᱱ ᱜᱮ ᱡᱤᱞ ᱠᱚ ᱡᱚᱢᱮᱜᱼᱟ, ᱢᱮᱱᱠᱷᱟᱱ ᱵᱟᱝᱟ, ᱡᱤᱞ ᱚᱠᱟᱨᱮ? ᱱᱩᱭ ᱥᱟᱨᱮᱡᱟ ᱛᱚᱵᱮ ᱛᱚ᱾ ᱟᱨ ᱤᱧ ᱢᱟᱛᱚ ᱛᱮᱦᱮᱧ ᱜᱚᱥᱚ ᱜᱚᱥᱚ ᱜᱮ ᱵᱷᱟᱹᱜᱤ ᱵᱟᱝ ᱵᱩᱡᱷᱟᱹᱜ ᱤᱧ ᱛᱮᱦᱮᱧ᱾ ᱟᱹᱰᱤ ᱞᱟᱸᱜᱟ ᱞᱟᱸᱜᱟ᱾ ᱞᱟᱸᱜᱟ ᱞᱟᱸᱜᱟ ᱴᱷᱤᱠ ᱜᱮᱭᱟ, ᱮᱱᱛᱮ ᱨᱮᱦᱚᱸ ᱡᱚᱢ ᱦᱚᱪᱚᱭᱮᱫ ᱢᱮᱭᱟ, ᱴᱷᱤᱠᱟᱹᱭ ᱢᱮ, ᱨᱟᱹᱥᱠᱟᱹᱜ ᱢᱮ᱾ ᱨᱟᱹᱥᱠᱟᱹᱜ ᱠᱟᱹᱱᱟᱹᱧ᱾ ᱢᱤᱫ ᱫᱤᱱ ᱜᱮ ᱟᱢ ᱨᱟᱹᱥᱠᱟᱹᱜ ᱠᱟᱹᱱᱟᱹᱧ, ᱨᱟᱹᱥᱠᱟᱹᱜ ᱠᱟᱹᱱᱟᱹᱧ᱾ ᱪᱮᱫ ᱨᱟᱹᱥᱠᱟᱹ ᱠᱟᱱᱟ ᱠᱟᱞᱮ? ᱥᱟᱹᱨᱤᱜᱮ ᱛᱮᱦᱮᱧ ᱫᱚ ᱩᱱᱟᱹᱜ ᱵᱷᱟᱹᱜᱤ ᱵᱟᱹᱧ ᱵᱩᱡᱷᱟᱹᱣᱮᱫ ᱜᱮᱭᱟ ᱥᱮᱛᱟᱜ ᱠᱷᱚᱱᱟᱜ ᱜᱮ᱾ ᱟᱨ ᱥᱮᱛᱟᱜ ᱢᱟ ᱱᱚᱣᱟ ᱚᱲᱟᱜ ᱠᱷᱟᱹᱞᱤ ᱠᱟᱛᱮ ᱜᱚᱴᱟᱧ ᱥᱟᱯᱷᱟ ᱟᱠᱟᱫ ᱛᱟᱦᱮᱱᱟ᱾ ᱮᱱᱠᱷᱟᱱ ᱚᱱᱟ ᱛᱮᱦᱚᱸ ᱟᱨᱦᱚᱸ ᱞᱟᱸᱜᱟᱭᱮᱱᱟᱹᱧ᱾ ᱟᱪᱪᱷᱟ, ᱴᱷᱤᱠ ᱜᱮᱭᱟ᱾ ᱪᱚ ᱛᱚᱵᱮ ᱪᱚ ᱡᱚᱢ ᱦᱩᱭᱩᱜᱼᱟ, ᱪᱚ ᱫᱚᱢᱮ ᱤᱧ ᱫᱚ ᱨᱮᱸᱜᱮᱡ ᱠᱟᱱᱟ᱾ ᱨᱮᱸᱜᱮᱡᱮᱫ ᱢᱮ ᱥᱮ ᱠᱷᱟᱹᱞᱤ ᱛᱮᱜᱮ? ᱛᱚ ᱡᱚᱢ ᱩᱛᱟᱹᱨᱟᱞᱤᱧ ᱱᱤᱛᱚᱜ ᱦᱚᱸ᱾ 8ᱴᱟ ᱦᱚᱸ ᱟᱹᱣᱨᱤᱭᱟᱜ ᱜᱮ, ᱛᱚ ᱦᱚᱸ ᱡᱚᱢ ᱜᱮᱭᱟᱞᱮ᱾ ᱤᱧ ᱦᱚᱸ ᱵᱷᱟᱹᱜᱤ ᱵᱟᱝ ᱵᱩᱡᱷᱟᱹᱜ, ᱤᱧ ᱡᱚᱢ ᱠᱟᱛᱮ ᱠᱩᱲᱪᱩᱝ ᱵᱟᱭ ᱠᱚᱜ ᱱᱟᱯᱟᱭ᱾ ᱡᱚᱡᱚᱢ ᱞᱤᱧ ᱫᱷᱩᱨᱟᱹᱣ ᱠᱟᱱᱟ ᱱᱤᱛᱚᱜ ᱫᱚ᱾ ᱱᱩᱭ ᱫᱚ ᱯᱩᱨᱟᱹ ᱢᱤᱫ ᱫᱷᱟᱣ ᱨᱮ ᱢᱤᱫ ᱢᱚᱪᱟ᱾ ᱟᱨ ᱤᱧ ᱢᱟ ᱱᱤᱱᱤᱡ ᱱᱤᱱᱤᱡ ᱡᱚᱢ᱾ ᱟᱢ ᱞᱮᱠᱟ ᱫᱚ ᱩᱱᱟᱹᱜ ᱰᱷᱮᱨ ᱫᱚ ᱵᱟᱹᱧ ᱡᱚᱢ ᱫᱟᱲᱮᱭᱟᱜᱼᱟ᱾ ᱢᱟᱥᱮ ᱟᱢ ᱛᱤᱱᱟᱹᱜ ᱰᱷᱮᱨ ᱡᱚᱢ? ᱢᱤᱫ ᱫᱷᱟᱣ ᱨᱮ ᱱᱤᱝᱠᱟᱹ ᱞᱟᱹᱴᱩᱢ ᱡᱩᱛᱟ, ᱥᱟᱢᱵᱟᱜᱼᱟ, ᱢᱚᱪᱟ ᱨᱮ ᱥᱟᱢᱵᱟ ᱠᱮᱫ᱾ ᱤᱧ ᱫᱚ ᱠᱮᱪᱟᱜ ᱡᱟᱣᱨᱟ ᱠᱟᱛᱮ ᱡᱚᱢᱮᱜ᱾ ᱛᱚ ᱴᱷᱤᱠ ᱜᱮᱭᱟ, ᱱᱤᱛᱚᱜ ᱡᱚᱢ ᱩᱛᱟᱹᱨ ᱞᱮᱜᱮ ᱞᱤᱧ᱾ ᱞᱤᱧ ᱡᱚᱢ ᱜᱚᱫ ᱠᱮᱜᱼᱟ ᱟᱨ ᱟᱹᱰᱤ ᱰᱷᱮᱨᱤᱧ ᱡᱚᱢ ᱠᱮᱜᱼᱟ᱾ ᱤᱧ ᱫᱚ ᱫᱟᱠᱟ ᱦᱚᱸᱧ ᱡᱚᱢ ᱠᱮᱜᱼᱟ, ᱯᱞᱟᱥ ᱪᱮᱫ ᱯᱞᱟᱥ? ᱚᱱᱟ ᱥᱟᱶᱛᱮ ᱟᱨ ᱨᱩᱴᱤ ᱦᱚᱸᱧ ᱡᱚᱢ ᱠᱮᱜᱼᱟ᱾ ᱟᱨ ᱱᱩᱭ ᱫᱚ ᱡᱟᱹᱯᱤᱫ ᱞᱟᱹᱜᱤᱫ ᱦᱚᱸ ᱩᱨᱩ ᱥᱩᱨᱩᱜ ᱠᱟᱱ ᱛᱟᱹᱞᱤᱧᱟ᱾ ᱨᱮᱭᱟᱲ ᱛᱮ ᱠᱮᱱᱴᱮ ᱪᱟᱵᱟ ᱟᱠᱟᱱᱟ, ᱡᱤᱱᱴᱩ ᱪᱟᱵᱟ ᱟᱠᱟᱱᱟ᱾ ᱟᱨ ᱢᱟ ᱛᱚᱵᱮ ᱠᱷᱟᱱ ᱛᱮᱦᱮᱧ ᱫᱚ ᱡᱚᱦᱟᱨ ᱜᱮ, ᱟᱨ ᱛᱮᱦᱮᱧᱟᱜ ᱵᱞᱚᱜ ᱫᱚ ᱱᱚᱰᱮ ᱜᱮᱞᱤᱧ ᱢᱩᱪᱟᱹᱫᱮᱜᱼᱟ᱾ ᱟᱨ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱛᱚ ᱠᱚᱢᱮᱱᱴ ᱠᱟᱛᱮ ᱯᱮ ᱵᱟᱲᱟᱭ ᱦᱚᱪᱚ ᱞᱤᱧᱟ᱾ ᱛᱚ ᱢᱟ ᱛᱚᱵᱮ ᱠᱷᱟᱱ ᱡᱚᱦᱟᱨ ᱜᱮ᱾